ᱦᱟᱭ ᱜᱟᱛᱮ ᱠᱚ, ᱥᱮᱛᱟᱜ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱟᱨ ᱵᱟᱹᱲᱦᱤᱭᱟᱹ ᱢᱮᱱᱟᱜ ᱯᱮᱭᱟ᱾ ᱤᱧ ᱦᱚᱸ ᱯᱩᱨᱟᱹ ᱵᱟᱹᱲᱦᱤᱭᱟᱹ ᱢᱤᱱᱟᱹᱧᱟ᱾ ᱟᱫᱚ ᱱᱤᱛᱚᱝ ᱤᱧ ᱢᱤᱱᱟᱹᱧᱟ ᱟᱦᱟᱨ ᱯᱤᱸᱰᱟᱹ ᱨᱮ, ᱟᱨᱦᱚᱸ ᱢᱮᱱᱟᱜ ᱠᱚᱣᱟ ᱟᱞᱮ ᱥᱩᱡᱟᱛᱟ ᱛᱟᱠᱚ᱾ ᱟᱫᱚ ᱜᱟᱹᱰᱭᱟᱹ ᱨᱮ ᱦᱟᱹᱠᱩ ᱞᱮ ᱜᱚᱡ ᱮᱫ ᱠᱚᱣᱟ᱾ ᱦᱟᱹᱠᱩ ᱫᱚ ᱵᱟᱞᱮ ᱟᱹᱥᱩᱞ ᱟᱠᱟᱫ ᱠᱚ ᱛᱟᱦᱮᱸᱫ, ᱟᱫᱚ ᱫᱟᱜ ᱠᱚᱢ ᱠᱟᱱᱟ, ᱟᱫᱚ ᱰᱟᱹᱲᱠᱟᱹ ᱯᱩᱴᱷᱤ ᱠᱚ ᱵᱚᱞᱮ ᱢᱮᱱᱟᱜ ᱠᱚᱣᱟ᱾ ᱟᱫᱚ ᱧᱮᱞ ᱪᱮᱫ ᱯᱮ, ᱟᱦᱟᱨ ᱨᱮ ᱫᱟᱜ ᱱᱚᱜᱼᱚᱭ ᱯᱮ ᱧᱮᱞᱮᱫ ᱠᱟᱱ, ᱚᱱᱛᱮ ᱫᱚ ᱯᱩᱨᱟᱹ ᱟᱸᱡᱮᱫ ᱪᱟᱵᱟ ᱜᱮᱭᱟ᱾ ᱟᱫᱚ ᱱᱚᱜᱼᱚ ᱱᱚᱛᱮ ᱨᱮ ᱢᱮᱱᱟᱜᱼᱟ ᱛᱷᱚᱲᱟ ᱜᱟᱱ᱾ ᱟᱫᱚ ᱦᱟᱹᱠᱩ ᱞᱮ ᱥᱟᱵ ᱮᱫ ᱠᱚᱣᱟ ᱰᱟᱹᱲᱠᱟᱹ ᱯᱩᱴᱷᱤ᱾ ᱟᱫᱚ ᱤᱧ ᱫᱚ ᱵᱟᱹᱧ ᱵᱚᱞᱚ ᱠᱟᱱᱟ, ᱟᱫᱚ ᱱᱤᱛᱤᱧ ᱵᱚᱞᱚᱜᱼᱟ᱾ ᱟᱫᱚ ᱛᱤᱱᱟᱹᱜ ᱜᱟᱱ ᱞᱮ ᱥᱟᱵ ᱮᱫ ᱠᱚᱣᱟ, ᱚᱱᱟ ᱵᱚᱞᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞ ᱦᱚᱪᱚ ᱵᱚᱱᱟ ᱛᱤᱱᱟᱹᱜ ᱰᱷᱮᱨ ᱞᱮ ᱥᱟᱵ ᱮᱫ ᱠᱚᱣᱟ᱾ ᱟᱫᱚ ᱪᱮᱫ ᱤᱧ ᱢᱮᱱᱟ, ᱤᱧ ᱦᱚᱸ ᱱᱤᱛᱚᱝ ᱫᱚᱧ ᱵᱚᱞᱚᱜᱼᱟ᱾ ᱱᱩᱠᱩ ᱦᱟᱹᱠᱩ ᱛᱤᱱᱟᱹᱜ ᱟᱸᱴ ᱢᱮᱱᱟᱜ ᱠᱚᱣᱟ, ᱩᱱᱠᱩ ᱯᱩᱴᱷᱤ ᱰᱟᱹᱲᱠᱟᱹ ᱫᱚ ᱟᱹᱰᱤ ᱛᱮ ᱟᱹᱰᱤ ᱡᱟᱫᱟ ᱢᱮᱱᱟᱜ ᱠᱚᱣᱟ᱾ ᱟᱫᱚ ᱧᱮᱞ ᱦᱚᱪᱚ ᱵᱚᱱᱟᱹᱧ ᱛᱤᱱᱟᱹᱜ ᱰᱷᱮᱨ ᱞᱮ ᱥᱟᱵ ᱮᱫ ᱠᱚᱣᱟ ᱦᱟᱸᱜ᱾ ᱟᱢᱫᱟ ᱫᱚ 2 ᱠᱤᱞᱳ ᱜᱟᱱ ᱫᱚᱞᱮ ᱥᱟᱵ ᱠᱚᱜᱮᱭᱟ᱾ ᱫᱟᱜ ᱯᱮ ᱧᱮᱞ ᱫᱟᱲᱮᱭᱟᱜ ᱠᱟᱱᱟ, ᱡᱟᱫᱟ ᱰᱷᱮᱨ ᱫᱚ ᱵᱟᱹᱱᱩᱜᱼᱟ, ᱠᱚᱢ ᱜᱮᱭᱟ᱾ ᱦᱟᱹᱠᱩ ᱠᱚ ᱯᱩᱴᱷᱤ ᱠᱚᱢᱟ ᱵᱟᱨᱦᱮ ᱵᱟᱨᱦᱮ ᱛᱮᱠᱚ ᱫᱟᱹᱲ ᱵᱟᱲᱟᱭᱮᱫᱟ, ᱪᱟᱢᱯᱤᱨ ᱵᱟᱲᱟᱣ ᱠᱟᱱᱟ ᱠᱚ᱾ ᱦᱟᱹᱠᱩ ᱜᱚᱡ ᱢᱚᱠᱚᱧ ᱦᱩᱭᱱᱟ᱾ ᱟᱫᱚ ᱱᱤᱛᱚᱝ ᱫᱚᱧ ᱧᱮᱞ ᱦᱚᱪᱚ ᱵᱚᱱᱟ ᱦᱟᱸᱜ, ᱡᱚᱵ ᱞᱮ ᱢᱤᱫ ᱴᱷᱮᱡ ᱠᱚᱣᱟ, ᱮᱥᱠᱟᱨ ᱛᱤᱱᱟᱹᱜ ᱰᱷᱮᱨ ᱞᱮ ᱜᱚᱡ ᱟᱠᱟᱫ ᱠᱚᱣᱟ᱾ ᱛᱚ ᱵᱟᱞᱮ ᱜᱚᱡ ᱪᱟᱵᱟ ᱞᱮᱫ ᱠᱚᱣᱟ, ᱢᱮᱱᱟᱜ ᱠᱚᱜᱮᱭᱟ ᱤᱭᱟᱹ ᱨᱮᱫᱚ ᱮᱱᱦᱚᱸ ᱟᱭᱢᱟ ᱰᱷᱮᱨ ᱜᱮ᱾ ᱢᱚᱛᱞᱚᱵ ᱜᱟᱯᱟ ᱦᱚᱸ ᱟᱫᱷᱟ ᱵᱟᱹᱞᱴᱤᱱ ᱜᱟᱱ ᱠᱚ ᱧᱟᱢᱚᱜ ᱜᱮᱭᱟ, ᱤᱱᱟᱹᱜ ᱰᱷᱮᱨ ᱢᱚᱛᱞᱚᱵ ᱯᱩᱴᱷᱤ ᱰᱟᱹᱲᱠᱟᱹ ᱢᱮᱱᱟᱜ ᱠᱚᱜᱮᱭᱟ᱾ ᱟᱫᱚ ᱛᱤᱱᱟᱹᱜ ᱰᱷᱮᱨ ᱞᱮ ᱜᱚᱡ ᱟᱠᱟᱫ ᱠᱚᱣᱟ ᱩᱱᱠᱩ ᱧᱮᱞ ᱦᱚᱪᱚ ᱵᱚᱱᱟ ᱢᱤᱫ ᱜᱷᱟᱹᱲᱤ ᱵᱟᱫᱽ᱾ ᱦᱟᱹᱠᱩ ᱞᱮ ᱱᱤᱛᱚᱝ ᱫᱚᱞᱮ ᱦᱟᱹᱴᱤᱧ ᱠᱮᱫ ᱠᱚᱣᱟ, ᱦᱩᱭᱱᱟᱠᱚ 15 ᱠᱤᱞᱳ, 15 ᱠᱤᱞᱳ ᱠᱷᱚᱱ ᱦᱚᱸᱠᱚ ᱡᱟᱫᱟᱭᱮᱱᱟ᱾ ᱟᱫᱚ ᱦᱮᱸ, ᱱᱩᱠᱩ ᱯᱮ ᱧᱮᱞ ᱫᱟᱲᱮᱭᱟᱜ ᱠᱟᱱᱟ, ᱱᱩᱠᱩ ᱱᱩᱱᱟᱹᱜ ᱰᱷᱮᱨ, ᱦᱟᱱᱟ ᱵᱟᱹᱞᱴᱤᱱ ᱯᱮᱨᱮᱡ, ᱱᱤᱭᱟᱹ ᱵᱟᱹᱞᱴᱤᱱ ᱦᱚᱸ ᱯᱮᱨᱮᱡ, ᱟᱨ ᱱᱩᱠᱩ ᱱᱚᱛᱮ ᱱᱚᱜᱼᱚᱭ ᱟᱫᱚ ᱦᱟᱹᱴᱤᱧ ᱵᱟᱲᱟ ᱦᱩᱭᱱᱟ ᱵᱚᱞᱮ᱾ ᱦᱟᱹᱴᱤᱧ ᱫᱚ ᱵᱟᱨ ᱴᱷᱮᱡ ᱜᱮᱞᱮ ᱦᱟᱹᱴᱤᱧ ᱠᱮᱫ ᱠᱚᱣᱟ᱾ ᱟᱫᱚ ᱱᱤᱛᱚᱝ ᱫᱚ ᱢᱚᱛᱞᱚᱵ ᱟᱹᱨᱩᱵ ᱥᱟᱯᱷᱟ ᱠᱚᱣᱟ, ᱩᱛᱩ ᱦᱩᱭᱩᱜᱼᱟ, ᱱᱩᱠᱩ ᱦᱟᱹᱠᱩ ᱜᱮ ᱡᱚᱢ ᱦᱩᱭᱩᱜᱼᱟ ᱛᱮᱦᱮᱧ ᱫᱚ ᱫᱤᱱ ᱢᱟ᱾ ᱫᱟᱹᱨᱡᱤ ᱴᱷᱮᱡ ᱟᱫᱚ ᱜᱟᱹᱰᱤ ᱫᱚ ᱱᱚᱸᱰᱮ ᱛᱤᱸᱜᱩ ᱠᱟᱫᱟ ᱫᱟᱫᱟ ᱟᱜᱚᱥᱴᱤᱱ, ᱩᱱᱤ ᱟᱹᱜᱩ ᱠᱟᱫᱟ ᱯᱷᱩᱞ ᱯᱮᱱᱴ᱾ ᱟᱫᱚ ᱫᱚᱠᱟᱱ ᱫᱚ ᱱᱚᱸᱰᱮ ᱫᱟᱹᱨᱡᱤ ᱫᱚᱠᱟᱱ ᱫᱚ ᱧᱮᱞ ᱦᱚᱪᱚᱭᱮᱫ ᱵᱚᱱᱟ᱾ ᱟᱞᱮ ᱟᱹᱛᱩ ᱨᱮᱱᱟᱜ ᱫᱟᱹᱨᱡᱤ ᱨᱮᱱᱟᱜ ᱧᱩᱛᱩᱢ ᱫᱚ ᱢᱮᱱᱟᱜ ᱛᱟᱭᱟ ᱥᱮ ᱵᱟᱝ? ᱫᱟᱹᱨᱡᱤ ᱧᱩᱛᱩᱢ ᱫᱚ ᱵᱟᱹᱱᱩᱜ ᱛᱟᱭᱟ, ᱞᱮᱠᱤᱱ ᱢᱳᱵᱟᱭᱤᱞ ᱱᱚᱢᱵᱚᱨ ᱫᱚ ᱱᱚᱜᱼᱚᱭ ᱛᱟᱭ, ᱧᱮᱞ ᱫᱟᱲᱮᱭᱟᱜ ᱠᱟᱱᱟ ᱯᱮ᱾ ᱫᱟᱹᱨᱡᱤ ᱚᱲᱟᱜ ᱫᱚ ᱱᱚᱜᱼᱚᱭ, ᱫᱟᱹᱨᱡᱤ ᱫᱚ ᱱᱚᱸᱰᱮ, ᱟᱨ ᱱᱚᱜᱼᱚ ᱱᱚᱛᱮ ᱨᱮᱠᱤᱱ ᱫᱩᱲᱩᱵ ᱠᱟᱱᱟ ᱨᱟᱡᱩ ᱛᱟᱹᱠᱤᱱ, ᱟᱨ ᱦᱟᱹᱱᱤ ᱫᱚ ᱜᱮᱢᱮ ᱜᱟᱛᱮᱜ ᱠᱟᱱᱟ᱾ ᱪᱮᱫ ᱤᱧ ᱢᱮᱱᱟ, ᱱᱤᱛᱚᱝ ᱯᱷᱩᱞ ᱯᱮᱱᱴ ᱪᱮᱧᱡᱽ ᱦᱩᱭᱩᱜᱼᱟ, ᱮᱥᱠᱟᱨ ᱚᱲᱟᱜ ᱥᱮᱫ ᱢᱚᱦᱰᱟ ᱦᱩᱭᱩᱜᱼᱟ᱾ ᱱᱤᱛᱚᱝ ᱤᱧ ᱦᱮᱡ ᱠᱟᱱᱟ ᱤᱧ ᱵᱟᱲᱜᱮ ᱥᱮᱫ, ᱟᱫᱚ ᱟᱹᱞᱩ ᱨᱚᱦᱚᱭ ᱠᱟᱫᱟ, ᱧᱮᱞ ᱦᱚᱪᱚᱭᱮᱫ ᱵᱚᱱᱟᱹᱧ᱾ ᱱᱚᱜᱼᱚᱭ ᱯᱮ ᱧᱮᱞ ᱫᱟᱲᱮᱭᱟᱜ ᱠᱟᱱ ᱟᱹᱞᱩ ᱟᱨ ᱛᱩᱲᱤ ᱮᱨ ᱠᱟᱫᱟ, ᱦᱟᱱᱮ ᱠᱷᱟᱹᱫ ᱫᱟᱹᱨᱭᱟᱹ, ᱚᱱᱟ ᱫᱚ ᱛᱩᱲᱤ ᱠᱟᱱᱟ᱾ ᱤᱧ ᱨᱮᱱ ᱵᱷᱟᱹᱜᱽᱱᱟ ᱟᱢᱩᱨ, ᱟᱫᱚ ᱩᱱᱤ ᱛᱟᱦᱮᱸ ᱞᱮᱱᱟ, ᱩᱱᱤᱜᱮ ᱛᱩᱲᱤ ᱫᱚ ᱮᱨ ᱞᱮ ᱢᱮᱛᱟᱭ ᱠᱟᱱ ᱛᱟᱦᱮᱸᱫ, ᱟᱫᱚ ᱪᱩᱯᱩᱜ ᱠᱟᱛᱮ ᱥᱤᱫᱷᱟᱹ ᱟᱹᱰᱤ ᱡᱟᱫᱟ ᱫᱟᱹᱨᱭᱟᱹᱭ ᱞᱟᱜᱟᱜ ᱠᱟᱱ ᱛᱟᱦᱮᱸᱫ, ᱟᱫᱚ ᱚᱱᱟ ᱤᱭᱟᱹᱛᱮ ᱠᱷᱟᱹᱫ ᱫᱟᱹᱨᱭᱟᱹ ᱛᱩᱲᱤ ᱫᱚ ᱫᱟᱨᱮ ᱠᱟᱱᱟ᱾ ᱮᱱᱠᱷᱟᱱ ᱫᱚ ᱦᱟᱱᱮ ᱦᱟᱱᱛᱮ, ᱟᱨ ᱫᱚ ᱱᱤᱭᱟᱹ ᱠᱚᱨᱮ ᱫᱚ ᱮᱛᱟᱝ ᱮᱛᱟᱝ ᱜᱮᱭᱟ, ᱠᱷᱟᱡ ᱟᱫᱚ ᱵᱟᱹᱱᱩᱜᱼᱟ᱾ ᱟᱫᱚ ᱪᱮᱫ ᱵᱟᱢ ᱢᱮᱱᱟ, ᱵᱟᱲᱜᱮ ᱥᱮᱫ ᱤᱧ ᱦᱮᱡ ᱮᱱᱟ ᱵᱚᱞᱮ ᱧᱮᱧᱮᱞ, ᱟᱹᱞᱩ ᱧᱮᱞ ᱪᱮᱫ ᱞᱮᱠᱟ ᱡᱟᱱᱟᱢ ᱠᱟᱱᱟ᱾ ᱟᱹᱰᱤ ᱫᱤᱱ ᱠᱷᱚᱱ ᱵᱷᱤᱰᱤᱭᱳ ᱠᱚ ᱵᱟᱹᱧ ᱵᱮᱱᱟᱣ ᱮᱫᱟ, ᱟᱫᱚ ᱠᱚᱱᱴᱮᱱᱴ ᱩᱰᱩᱝ ᱤᱭᱟᱹᱛᱮ ᱵᱷᱤᱰᱤᱭᱳ ᱱᱚᱛᱮᱧ ᱦᱮᱡ ᱠᱟᱱᱟ ᱫᱟᱬᱟ ᱵᱟᱲᱟᱭ᱾ ᱟᱫᱚ ᱪᱮᱫ ᱤᱧ ᱢᱮᱱᱟ, ᱧᱮᱞ ᱠᱤᱫᱟᱹᱧ ᱱᱤᱛᱚᱝ ᱫᱚ ᱠᱟᱯᱷᱤ ᱞᱟᱹᱴᱩᱭᱮᱱᱟ, ᱢᱚᱛᱞᱚᱵ ᱠᱟᱹᱴᱤᱡ ᱠᱟᱹᱴᱤᱡ ᱵᱚᱞᱮ ᱡᱟᱱᱟᱢ ᱵᱟᱲᱟᱭᱮᱱᱟ, ᱛᱷᱚᱲᱤ ᱠᱚ ᱞᱟᱹᱴᱩ ᱵᱟᱲᱟᱭᱮᱱᱟ᱾ ᱱᱤᱛᱚᱝ ᱫᱚ ᱟᱨᱟᱜᱚᱜ ᱜᱮ ᱵᱟᱹᱠᱤ ᱢᱮᱱᱟᱜᱼᱟ᱾ ᱧᱮᱞ ᱫᱟᱲᱮᱭᱟᱜ ᱠᱟᱱᱟ ᱯᱮ, ᱦᱩᱭᱱᱟ ᱡᱟᱫᱟ ᱫᱤᱱ ᱫᱚ ᱵᱟᱝ, ᱢᱤᱫ ᱥᱚᱯᱛᱟ ᱜᱟᱱ ᱫᱚ ᱦᱩᱭᱱᱟ ᱤᱭᱟᱹ ᱠᱟᱛᱮ, ᱨᱚᱦᱚᱭ ᱠᱟᱛᱮ ᱟᱹᱞᱩ᱾ ᱟᱨ ᱫᱟᱜ ᱠᱮᱫᱟ ᱚᱱᱮ ᱢᱤᱫ ᱫᱷᱟᱣ, ᱟᱹᱰᱤ ᱫᱟᱜ, ᱟᱦᱟᱨ ᱨᱮᱦᱚᱸ ᱞᱮ ᱤᱭᱟᱹ ᱞᱮᱫᱟ, ᱥᱤ ᱞᱮᱫᱟ ᱟᱹᱞᱩ ᱨᱚᱦᱚᱭ ᱤᱭᱟᱹᱛᱮ᱾ ᱟᱫᱚ ᱟᱦᱟᱨ ᱦᱚᱸ ᱯᱩᱨᱟᱹ ᱫᱟᱜ ᱰᱩᱵᱟᱹ ᱱᱟᱹᱰᱤ ᱠᱮᱫᱟ, ᱧᱮᱞ ᱦᱚᱪᱚ ᱵᱚᱱᱟᱹᱧ ᱦᱟᱸᱜ ᱟᱦᱟᱨ ᱦᱚᱸ᱾ ᱱᱤᱛᱚᱝ ᱫᱚ ᱟᱦᱟᱨ ᱯᱤᱸᱰᱟᱹ ᱥᱮᱫ ᱤᱧ ᱦᱮᱡ ᱮᱱᱟ᱾ ᱟᱫᱚ ᱟᱦᱟᱨ ᱨᱮᱱᱟᱜ ᱫᱟᱜ ᱤᱧ ᱧᱮᱞ ᱦᱚᱪᱚᱭᱮᱫ ᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱦᱟᱹᱠᱩ ᱞᱮ ᱜᱚᱡ ᱞᱮᱫ ᱠᱚᱣᱟ᱾ ᱤᱧ ᱡᱚᱠᱷᱮᱡ ᱫᱚ ᱛᱷᱚᱲᱟ ᱜᱟᱱ ᱛᱟᱦᱮᱸ ᱞᱮᱱᱟ, ᱟᱨ ᱱᱤᱛᱚᱝ ᱫᱟᱜ ᱯᱮ ᱧᱮᱞ ᱮᱫᱟ, ᱯᱩᱨᱟᱹ ᱯᱮᱨᱮᱡ ᱮᱱᱟ ᱦᱟᱸᱰᱮ ᱟᱨ ᱱᱟᱸᱰᱮ᱾ ᱟᱨᱦᱚᱸ ᱠᱷᱟᱹᱨᱟᱹᱭ ᱦᱚᱸᱞᱮ ᱡᱮᱨᱮᱲ ᱞᱮᱫᱟ, ᱛᱷᱚᱲᱟ ᱜᱟᱱ ᱠᱚ ᱡᱮᱨᱮᱲ ᱞᱮᱫᱟ ᱵᱚᱞᱮ ᱚᱲᱟᱜ ᱨᱮᱱ ᱦᱚᱲ᱾ ᱟᱫᱚ ᱚᱱᱟ ᱦᱚᱸ ᱫᱟᱜ ᱛᱮ ᱵᱟᱹᱲᱤᱡ ᱮᱱᱟ, ᱧᱮᱞ ᱦᱚᱪᱚᱭᱮᱫ ᱵᱚᱱᱟᱹᱧ ᱚᱱᱟ ᱦᱚᱸ᱾ ᱱᱚᱜᱼᱚᱭ ᱯᱮ ᱧᱮᱞᱮᱫ ᱠᱟᱱ ᱮᱠᱮᱱ ᱵᱟᱡᱟ, ᱢᱚᱛᱞᱚᱵ ᱵᱟᱡᱟ ᱫᱚ ᱵᱩᱥᱟᱹᱜ ᱠᱩᱴᱤᱭᱟᱜ ᱛᱟᱦᱮᱸ ᱞᱮᱱᱟ, ᱚᱱᱟᱜᱮ ᱨᱟᱠᱟᱵ ᱮᱱᱟ᱾ ᱱᱚᱜᱼᱚᱭ ᱯᱩᱨᱟᱹ ᱵᱟᱹᱲᱤᱡ ᱪᱟᱵᱟ ᱠᱷᱟᱹᱨᱟᱹᱭ ᱡᱮᱨᱮᱲ ᱦᱚᱸ, ᱦᱟᱱᱮ ᱦᱟᱱᱛᱮ ᱦᱟᱥᱟ ᱚᱱᱟ ᱠᱚᱫᱚ ᱢᱮᱱᱟᱜ ᱜᱮᱭᱟ᱾ ᱱᱤᱭᱟᱹ ᱦᱚᱸ ᱟᱨᱦᱚᱸ ᱮᱴᱟᱜ ᱠᱚᱨᱮᱛᱮ ᱡᱮᱨᱮᱲ ᱦᱩᱭᱩᱜᱼᱟ᱾ ᱟᱫᱚ ᱪᱮᱫ ᱵᱟᱢ ᱢᱮᱱᱟ, ᱤᱱᱟᱹᱜ ᱟᱸᱴ ᱜᱮ ᱫᱟᱜ ᱠᱮᱫᱟ, ᱫᱟᱜ ᱛᱮ ᱦᱩᱲᱩ ᱠᱚᱦᱚᱸ ᱟᱹᱰᱤ ᱡᱟᱫᱟ ᱵᱟᱹᱲᱤᱡ ᱠᱮᱫᱟ᱾ ᱛᱚ ᱵᱟᱹᱲᱤᱡ ᱦᱚᱲᱟᱜ ᱵᱟᱹᱲᱤᱡ ᱠᱮᱫᱟ, ᱵᱟᱝ ᱦᱚᱲᱟᱜ ᱵᱟᱝ᱾ ᱟᱨ ᱱᱤᱛᱚᱜ ᱢᱟ ᱠᱷᱮᱛ ᱠᱚᱨᱮ ᱦᱚᱸ ᱫᱟᱜ ᱯᱩᱨᱟᱹ ᱡᱟᱢᱟᱭᱮᱱᱟ, ᱜᱮᱫ ᱨᱮᱱᱟᱜ ᱦᱚᱸ ᱟᱯᱷᱚᱛ, ᱚᱠᱚᱭ ᱠᱚᱣᱟᱜ ᱵᱤᱞᱤ ᱟᱠᱟᱱ ᱩᱱᱠᱩᱣᱟᱜ ᱦᱚᱸ ᱟᱯᱷᱚᱛ ᱫᱚ ᱪᱮᱫ ᱵᱟᱢ ᱢᱮᱱᱟ᱾ ᱱᱤᱛᱚᱝ ᱫᱚ ᱪᱮᱫ ᱤᱧ ᱪᱤᱠᱟᱹᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱞᱟᱦᱟ ᱥᱮᱫ ᱤᱧ ᱧᱮᱞ ᱦᱚᱪᱚ ᱵᱚᱱᱟ᱾ ᱱᱤᱛᱚᱝ ᱫᱚ ᱤᱧ ᱦᱮᱡ ᱮᱱᱟ ᱟᱞᱮ ᱟᱦᱟᱨ ᱯᱤᱸᱰᱟᱹ ᱞᱟᱛᱟᱨ᱾ ᱟᱫᱚ ᱡᱟᱫᱟ ᱥᱟᱺᱜᱤᱧ ᱫᱚ ᱵᱟᱹᱱᱩᱜᱼᱟ, ᱥᱩᱨ ᱜᱮᱭᱟ᱾ ᱟᱫᱚ ᱧᱮᱞ ᱦᱚᱪᱚ ᱵᱚᱱᱟ ᱦᱩᱲᱩ ᱪᱮᱫ ᱞᱮᱠᱟ ᱵᱟᱹᱲᱤᱡ ᱠᱟᱱᱟ᱾ ᱟᱞᱮᱭᱟᱜ ᱵᱟᱲᱜᱮ ᱞᱟᱛᱟᱨ ᱨᱮᱠᱚ ᱪᱟᱥ ᱵᱟᱲᱟ ᱠᱟᱫᱟ, ᱩᱱᱠᱩᱣᱟᱜ ᱦᱩᱲᱩ ᱵᱚᱞᱮ ᱪᱮᱫ ᱞᱮᱠᱟ ᱵᱟᱹᱲᱤᱡ ᱠᱟᱱᱟ, ᱚᱱᱟᱧ ᱧᱮᱞ ᱦᱚᱪᱚ ᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱯᱩᱨᱟᱹ ᱜᱤᱛᱤᱡ ᱪᱟᱵᱟ, ᱦᱟᱱᱮ ᱦᱟᱱᱠᱟ ᱛᱮᱦᱚᱸ ᱜᱤᱛᱤᱡ, ᱱᱚᱜᱼᱚᱭ ᱱᱚᱜᱼᱚ ᱱᱚᱝᱠᱟ ᱛᱮᱦᱚᱸ ᱜᱤᱛᱤᱡ, ᱦᱟᱱᱮ ᱦᱟᱱᱠᱟ ᱛᱮᱦᱚᱸ ᱜᱤᱛᱤᱡ, ᱦᱟᱱᱮ ᱦᱟᱱᱠᱟ ᱛᱮᱦᱚᱸ ᱜᱤᱛᱤᱡ᱾ ᱤᱱᱟᱹᱜ ᱡᱟᱫᱟ ᱦᱩᱲᱩ ᱵᱟᱹᱲᱤᱡ ᱠᱮᱫᱟ᱾ ᱢᱚᱡᱽ ᱦᱚᱲᱟᱜ ᱫᱚ ᱢᱚᱡᱽ ᱜᱮ, ᱟᱨ ᱵᱟᱹᱲᱤᱡ ᱦᱚᱲᱟᱜ ᱫᱚ ᱵᱟᱹᱲᱤᱡ᱾ ᱦᱟᱱᱛᱮ ᱵᱟᱹᱭᱦᱟᱹᱲ ᱥᱮᱫ ᱦᱚᱸ ᱟᱹᱰᱤ ᱡᱟᱫᱟ ᱵᱟᱹᱲᱤᱡ ᱠᱟᱱᱟ᱾ ᱟᱨ ᱜᱤᱫᱽᱨᱟᱹᱣᱟᱜ ᱚᱲᱟᱜ ᱦᱟᱱᱮ ᱦᱟᱸᱰᱮ ᱢᱮᱱᱟᱜᱼᱟ᱾ ᱦᱟᱱᱮ ᱥᱤᱲᱦᱤ ᱯᱮ ᱧᱮᱞᱮᱫ ᱠᱟᱱ, ᱩᱞ ᱫᱟᱨᱮ ᱪᱮᱛᱟᱱ ᱨᱮᱠᱚ ᱚᱲᱟᱜ ᱠᱚ ᱡᱩᱛ ᱠᱟᱫᱟ᱾ ᱟᱨ ᱪᱮᱫ ᱵᱟᱹᱧ ᱢᱮᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱵᱟᱹᱲᱤᱡ ᱠᱟᱫᱟ, ᱟᱹᱰᱤ ᱫᱩᱠ ᱨᱮᱱᱟᱜ ᱠᱟᱛᱷᱟ᱾ ᱟᱨ ᱦᱟᱱᱛᱮ ᱵᱟᱹᱭᱦᱟᱹᱲ ᱥᱮᱫ ᱢᱟ ᱫᱟᱜ ᱠᱚᱦᱚᱸ ᱯᱮᱨᱮᱡ ᱵᱟᱲᱟ ᱠᱟᱫᱟ, ᱚᱠᱚᱭ ᱠᱚᱣᱟᱜ ᱵᱤᱞᱤ ᱟᱠᱟᱱ ᱩᱱᱠᱩ ᱠᱚᱣᱟᱜ ᱜᱤᱛᱤᱡ ᱠᱟᱱ ᱠᱷᱟᱱ ᱫᱚ ᱟᱹᱰᱤ ᱡᱩᱫᱟᱹ ᱮᱱᱛᱮᱫ ᱚᱱᱟ ᱦᱩᱲᱩ ᱦᱚᱸ ᱵᱟᱹᱲᱤᱡᱚᱜᱼᱟ᱾ ᱟᱨ ᱪᱮᱫ ᱤᱧ ᱢᱮᱱᱟ, ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ᱾ ᱟᱨ ᱵᱚᱞᱮ ᱱᱤᱭᱟᱹ ᱠᱚ ᱧᱮᱞ ᱵᱚᱞᱮ ᱟᱹᱰᱤ ᱫᱤᱱ ᱠᱷᱚᱱ ᱵᱷᱤᱰᱤᱭᱳ ᱦᱚᱸ ᱵᱟᱹᱧ ᱰᱟᱞᱟᱣ ᱠᱟᱫᱟ ᱥᱚ, ᱟᱫᱚ ᱚᱱᱮ ᱛᱮᱦᱮᱧ ᱫᱚ ᱦᱟᱯᱳᱱ ᱛᱮᱦᱮᱧ ᱫᱚ ᱛᱷᱚᱲᱟ ᱜᱟᱱᱤᱧ ᱵᱮᱱᱟᱣ ᱠᱟᱜ ᱞᱮᱜᱮ ᱟᱨᱤᱧ ᱰᱟᱞᱟᱣᱟ᱾ ᱟᱨ ᱜᱟᱯᱟ ᱠᱷᱚᱱ ᱫᱚᱧ ᱨᱮᱜᱩᱞᱟᱨᱤᱧ ᱵᱮᱱᱟᱣᱟ, ᱨᱮᱜᱩᱞᱟᱨ ᱫᱚ ᱵᱟᱝ, ᱮᱱᱦᱚᱸ ᱢᱤᱫ ᱫᱤᱱ ᱪᱷᱟᱲᱟ ᱢᱤᱫ ᱫᱤᱱ᱾ ᱟᱨ ᱪᱮᱫ ᱤᱧ ᱢᱮᱱᱟ, ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫᱟ᱾ ᱵᱷᱤᱰᱤᱭᱳ ᱠᱚ ᱪᱮᱫ ᱞᱮᱠᱟ ᱯᱮ ᱧᱮᱞ ᱠᱮᱫᱟ, ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱟᱨ ᱤᱧᱟᱹᱜ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱯᱮ᱾ ᱟᱨ ᱢᱩᱪᱟᱹᱫ ᱨᱮ ᱤᱧ ᱥᱮᱫ ᱠᱷᱚᱱ ᱡᱚᱦᱟᱨ ᱟᱨ ᱦᱮᱸ ᱢᱟ ᱛᱚᱵᱮ, ᱵᱟᱭ᱾